ᱯᱩᱭᱞᱩ ᱨᱮ ᱥᱟᱱᱟᱢ ᱠᱚ ᱡᱚᱦᱟᱨ᱾ ᱛᱮᱦᱮᱧ ᱠᱤᱪᱷᱩ ᱜᱟᱱ ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱤᱫᱤ ᱠᱟᱛᱮᱫ ᱵᱚᱱ ᱵᱟᱲᱟᱭᱟ᱾ ᱱᱤᱛ ᱥᱳᱥᱟᱞ ᱢᱤᱰᱤᱭᱟ ᱨᱮ ᱱᱚᱝᱠᱟᱱ ᱱᱤᱭᱩᱡᱽ ᱵᱷᱟᱭᱨᱟᱞᱚᱜ ᱠᱟᱱᱟ, ᱡᱟᱦᱟᱸ ᱫᱚ ᱦᱩᱭᱩᱜ ᱠᱟᱱᱟ ᱥᱟᱱᱛᱟᱲ ᱨᱮᱱ ᱵᱚᱸᱜᱟ ᱵᱩᱨᱩ ᱠᱚ ᱤᱫᱤ ᱠᱟᱛᱮᱫ ᱟᱨ ᱚᱱᱟ ᱥᱟᱶᱛᱮ ᱥᱟᱱᱛᱟᱲ ᱠᱚᱣᱟᱜ ᱡᱟᱦᱮᱨ ᱜᱟᱲ ᱵᱟᱧᱪᱟᱣ ᱤᱫᱤ ᱠᱟᱛᱮᱫ᱾ ᱛᱚ ᱱᱚᱣᱟ ᱠᱚ ᱤᱫᱤ ᱠᱟᱛᱮᱫ ᱜᱮ ᱢᱤᱫ ᱜᱚᱝᱠᱮ ᱛᱟᱹᱠᱤᱱ ᱟᱹᱠᱤᱱ ᱟᱹᱠᱤᱱᱟᱜ ᱵᱤᱪᱟᱹᱨ ᱫᱷᱟᱨᱟ ᱠᱤᱱ ᱥᱚᱫᱚᱨ ᱠᱮᱫᱟ ᱟᱨ ᱚᱱᱟ ᱵᱤᱪᱟᱹᱨ ᱫᱷᱟᱨᱟ ᱨᱮ ᱟᱹᱰᱤ ᱟᱭᱢᱟ ᱠᱤᱪᱷᱩ ᱴᱚᱯᱤᱠ ᱠᱤᱱ ᱠᱚᱵᱷᱟᱨ ᱠᱮᱫᱟ᱾ ᱛᱚ ᱢᱮᱱᱞᱤ ᱡᱟᱦᱟᱸ ᱴᱚᱯᱤᱠ ᱠᱚᱠᱤᱱ ᱠᱚᱵᱷᱟᱨᱮᱫ ᱛᱟᱦᱮᱱᱟ, ᱚᱱᱟ ᱫᱚ ᱦᱩᱭᱩᱜ ᱠᱟᱱᱟ ᱟᱵᱚ ᱪᱷᱟᱹᱛᱤᱠ ᱨᱮᱱ ᱵᱚᱸᱜᱟ ᱵᱩᱨᱩ ᱟᱵᱚᱱᱟᱜ ᱚᱲᱟᱜ ᱛᱮ ᱪᱤᱠᱟᱹ ᱛᱮᱵᱚᱱ ᱟᱹᱜᱩᱭᱮᱫ ᱠᱚᱣᱟ, ᱚᱱᱟ ᱥᱟᱶᱛᱮ ᱟᱵᱚ ᱪᱷᱟᱹᱛᱤᱠ ᱨᱮᱱ ᱵᱚᱸᱜᱟ ᱵᱩᱨᱩ ᱪᱮᱫᱟᱜ ᱵᱚᱱ ᱵᱚᱸᱜᱟ ᱵᱩᱨᱩ ᱟᱠᱚ ᱠᱟᱱᱟ ᱟᱨ ᱡᱩᱫᱤ ᱵᱟᱝ ᱵᱚᱱ ᱵᱚᱸᱜᱟ ᱵᱩᱨᱩ ᱟᱠᱚᱣᱟ ᱪᱮᱫ ᱦᱩᱭᱩᱜᱼᱟ, ᱟᱨ ᱡᱩᱫᱤ ᱵᱚᱱ ᱵᱚᱸᱜᱟ ᱵᱩᱨᱩ ᱟᱠᱚᱣᱟ ᱟᱵᱚᱱᱟᱜ ᱛᱟᱭᱚᱢ ᱫᱟᱨᱟᱢ ᱛᱮ ᱪᱮᱫ ᱦᱩᱭᱩᱜᱼᱟ, ᱟᱨ ᱮᱠᱪᱩᱭᱮᱞᱤ ᱟᱵᱚ ᱪᱮᱫᱟᱜ ᱵᱚᱱ ᱵᱚᱸᱜᱟ ᱵᱩᱨᱩ ᱟᱠᱚ ᱠᱟᱱᱟ, ᱵᱚᱛᱚᱨ ᱡᱟᱞᱟᱛᱮ ᱥᱮ ᱟᱵᱚ ᱡᱟᱦᱟᱱᱟᱜ ᱵᱚᱱ ᱧᱟᱢᱮᱫ ᱛᱮ? ᱛᱚ ᱱᱚᱣᱟ ᱥᱟᱱᱟᱢᱟᱜ ᱴᱚᱯᱤᱠ ᱠᱤᱱ ᱠᱚᱵᱷᱟᱨ ᱠᱮᱫᱟ ᱢᱤᱫ ᱵᱷᱤᱰᱤᱭᱳ ᱨᱮ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱵᱚᱱ ᱧᱮᱞ ᱞᱮᱜᱮ, ᱚᱱᱟ ᱛᱟᱭᱚᱢ ᱤᱧ ᱢᱮᱛᱟ ᱵᱚᱱᱟ ᱫᱚᱥᱟᱨ ᱟᱯᱰᱮᱴ᱾ ᱦᱤᱨᱞᱟᱹ ᱢᱟᱨᱟᱝ ᱵᱩᱨᱩ ᱥᱟᱱᱛᱟᱲ ᱥᱚᱢᱟᱡᱽ ᱵᱟᱧᱪᱟᱣ ᱠᱚᱢᱤᱴᱤ ᱯᱟᱦᱴᱟ ᱥᱮᱱ ᱠᱷᱚᱱ ᱥᱟᱱᱟᱢ ᱥᱟᱱᱛᱟᱲ ᱠᱚ ᱵᱟᱰᱟᱭ ᱦᱚᱪᱚ ᱦᱩᱭᱩᱜ ᱠᱟᱱᱟ ᱡᱮ ᱫᱤᱠᱩ ᱨᱮᱱ ᱵᱚᱸᱜᱟ ᱵᱩᱨᱩ ᱟᱵᱚ ᱥᱟᱱᱛᱟᱲ ᱥᱚᱢᱟᱡᱽ ᱨᱮ ᱪᱮᱫ ᱞᱮᱠᱟ ᱠᱟᱛᱮᱫ ᱠᱚ ᱵᱚᱞᱚᱱ ᱠᱟᱱᱟ ᱟᱨ ᱩᱱᱠᱩ ᱵᱚᱱ ᱟᱯᱱᱟᱨᱮᱫ ᱠᱚᱣᱟ᱾ ᱛᱮᱦᱮᱧ ᱦᱟᱸᱜ ᱧᱮᱞ ᱛᱟᱵᱚᱱ ᱯᱮ, ᱱᱚᱜᱼᱚᱭ ᱢᱤᱫᱴᱟᱝ ᱜᱟᱹᱰᱤ ᱜᱷᱚᱲᱟ ᱥᱮ ᱢᱮᱥᱤᱱ ᱥᱮ ᱢᱚᱴᱚᱨ ᱥᱟᱭᱠᱮᱞ, ᱱᱚᱜᱼᱚᱭ ᱱᱟ ᱠᱚ ᱧᱩᱛᱩᱢ ᱛᱮ ᱢᱤᱫᱴᱟᱝ ᱵᱚᱸᱜᱟ ᱠᱚ ᱟᱫᱮᱨ ᱟᱵᱚᱱ ᱠᱟᱱᱟ, ᱩᱱᱤ ᱫᱚᱭ ᱦᱩᱭᱩᱜ ᱠᱟᱱᱟ ᱵᱤᱥᱥᱚᱠᱚᱨᱢᱟ᱾ ᱛᱟᱦᱞᱮ ᱱᱚᱜᱼᱚᱭ ᱵᱤᱥᱥᱚᱠᱚᱨᱢᱟ ᱧᱩᱛᱩᱢ ᱛᱮ ᱟᱢ ᱢᱮᱥᱤᱱᱮᱢ ᱦᱟᱛᱟᱣ ᱠᱮᱫᱟ ᱥᱮ ᱢᱚᱴᱚᱨ ᱥᱟᱭᱠᱮᱞᱮᱢ ᱦᱟᱛᱟᱣ ᱠᱮᱫᱟ ᱥᱮ ᱜᱟᱹᱰᱤᱢ ᱦᱟᱛᱟᱣ ᱠᱮᱫᱟ, ᱢᱟᱱᱮ ᱟᱢ ᱱᱩᱭ ᱯᱩᱡᱟᱹ ᱞᱟᱜᱟᱣ ᱢᱮᱭᱟ᱾ ᱟᱫᱚ ᱢᱟᱥᱮ ᱟᱵᱚ ᱪᱤᱱᱛᱟᱹ ᱵᱷᱟᱵᱽᱱᱟᱭ ᱢᱟᱵᱚᱱ ᱡᱮ ᱵᱤᱥᱥᱚᱠᱚᱨᱢᱟ ᱯᱩᱡᱟᱹ ᱞᱮᱠᱷᱟᱱ ᱜᱮ ᱮᱠᱥᱤᱰᱮᱱᱴ ᱵᱟᱝ ᱦᱩᱭᱩᱜᱼᱟ, ᱥᱮ ᱜᱟᱹᱰᱤ ᱜᱷᱚᱲᱟ ᱵᱟᱝ ᱵᱟᱹᱲᱤᱡᱚᱜᱼᱟ, ᱥᱮ ᱢᱮᱥᱤᱱ ᱠᱚ ᱵᱟᱝ ᱵᱟᱹᱲᱤᱡᱚᱜᱼᱟ? ᱪᱮᱫ ᱪᱤᱠᱟᱹᱜᱼᱟ ᱢᱟᱥᱮ ᱞᱟᱹᱭ ᱛᱟᱵᱚᱱ ᱯᱮ? ᱱᱚᱣᱟ ᱫᱚ ᱪᱮᱫ ᱦᱚᱸ ᱵᱟᱝ ᱠᱟᱱᱟ᱾ ᱱᱚᱣᱟ ᱫᱚ ᱟᱵᱚ ᱠᱚ ᱫᱤᱠᱩ ᱨᱮᱱ ᱵᱚᱸᱜᱟ ᱵᱩᱨᱩ ᱟᱯᱱᱟᱨ ᱞᱟᱹᱜᱤᱫ ᱜᱮ ᱱᱚᱣᱟ ᱫᱚ ᱪᱚᱠᱨᱟᱱᱛᱚ ᱠᱟᱱᱟ᱾ ᱚᱱᱠᱟ ᱜᱮ ᱟᱨᱦᱚᱸ ᱧᱮᱞ ᱛᱟᱵᱚᱱ ᱯᱮ, ᱛᱮᱦᱮᱧ ᱢᱤᱫᱴᱟᱝ ᱵᱤᱧ ᱜᱮᱨ ᱧᱩᱛᱩᱢ ᱛᱮ ᱢᱤᱫᱴᱟᱝ ᱵᱚᱸᱜᱟ ᱵᱩᱨᱩ ᱠᱚ ᱟᱫᱮᱨ ᱟᱵᱚᱱ ᱠᱟᱱᱟ᱾ ᱵᱤᱧ ᱜᱮᱨ ᱫᱚ ᱪᱮᱫ ᱞᱮᱠᱟ? ᱡᱮᱢᱚᱱ ᱢᱚᱱᱥᱟ, ᱢᱚᱱᱥᱟ ᱛᱮᱦᱮᱧ ᱟᱢ ᱯᱩᱡᱟᱹ ᱞᱮᱠᱷᱟᱱ ᱟᱢ ᱵᱤᱧ ᱵᱟᱝ ᱠᱚ ᱜᱮᱨ ᱢᱮᱭᱟ, ᱱᱚᱜᱼᱚ ᱱᱚᱝᱠᱟᱱ ᱢᱤᱫᱴᱟᱝ ᱠᱟᱛᱷᱟ ᱠᱟᱱᱟ᱾ ᱢᱮᱱᱠᱷᱟᱱ ᱵᱟᱝᱟ, ᱛᱮᱦᱮᱧ ᱢᱩᱥᱞᱟᱹ ᱠᱚ ᱥᱮ ᱠᱷᱨᱤᱥᱴᱟᱱ ᱠᱚ ᱛᱮᱦᱮᱧ ᱢᱚᱱᱥᱟ ᱵᱟᱝ ᱠᱚ ᱯᱩᱡᱟᱹᱭᱮᱫᱟ, ᱛᱟᱦᱞᱮ ᱠᱤ ᱩᱱᱠᱩ ᱵᱤᱧ ᱵᱟᱝ ᱠᱚ ᱜᱮᱨᱮᱫ ᱠᱚᱣᱟ? ᱵᱟᱝ, ᱱᱚᱣᱟ ᱠᱚᱫᱚ ᱥᱟᱱᱟᱢ ᱤᱭᱟᱹ ᱠᱟᱛᱷᱟ ᱠᱟᱱᱟ᱾ ᱱᱚᱣᱟ ᱠᱚᱫᱚ ᱩᱱᱠᱩ ᱨᱮᱱ ᱵᱚᱸᱜᱟ ᱵᱩᱨᱩ ᱥᱮᱱ ᱟᱵᱚ ᱜᱚᱭᱚ ᱨᱮᱱᱟᱜ ᱪᱚᱠᱨᱟᱱᱛᱚ᱾ ᱚᱱᱠᱟ ᱜᱮ ᱟᱨᱚ ᱧᱮᱞ ᱛᱟᱵᱚᱱ ᱯᱮ, ᱛᱮᱦᱮᱧ ᱞᱚᱠᱠᱷᱤ ᱧᱩᱛᱩᱢ ᱛᱮ ᱢᱤᱫᱴᱟᱝ ᱫᱷᱚᱱ ᱫᱩᱞᱟᱹᱛ ᱴᱟᱠᱟ ᱯᱚᱭᱥᱟ ᱨᱮᱱ ᱢᱤᱫᱴᱟᱝ ᱞᱚᱠᱠᱷᱤ ᱵᱚᱸᱜᱟ ᱠᱚ ᱟᱫᱮᱨ ᱟᱠᱟᱫ ᱵᱚᱱᱟ᱾ ᱩᱱᱤ ᱫᱚ ᱪᱮᱫ ᱞᱮᱠᱟ? ᱟᱵᱚᱨᱮᱱ ᱦᱚᱲ ᱫᱚᱠᱚ ᱢᱮᱱᱟᱭᱟ ᱡᱮ ᱵᱟᱝᱢᱟ ᱞᱚᱠᱠᱷᱤᱢ ᱯᱩᱡᱟᱹ ᱞᱮᱠᱷᱟᱱ ᱟᱫᱚ ᱟᱢ ᱫᱚ ᱴᱟᱠᱟ ᱯᱚᱭᱥᱟ ᱫᱷᱚᱱ ᱫᱩᱞᱟᱹᱛ ᱛᱮᱢ ᱯᱮᱨᱮᱡᱚᱜᱼᱟ᱾ ᱟᱫᱚ ᱡᱩᱫᱤ ᱞᱚᱠᱠᱷᱤ ᱯᱩᱡᱟᱹ ᱛᱮᱜᱮ ᱫᱷᱚᱱ ᱫᱩᱞᱟᱹᱛ ᱦᱩᱭᱩᱜᱼᱟ, ᱮᱸᱰᱮᱠᱷᱟᱱ ᱱᱚᱜᱼᱚᱭ ᱡᱮ ᱱᱩᱱᱟᱹᱜ ᱟᱵᱚ ᱪᱟᱥ ᱟᱵᱟᱫ ᱨᱮᱱᱟᱜ ᱪᱮᱫ ᱫᱚᱨᱠᱟᱨ ᱛᱟᱦᱮᱸ ᱞᱮᱱᱟ? ᱱᱚᱜᱼᱚᱭ ᱡᱮ ᱥᱮᱛᱟᱜ ᱠᱷᱚᱱ ᱵᱟᱡᱟᱨ ᱥᱟᱦᱟᱨ ᱠᱟᱹᱢᱤ ᱵᱚᱱ ᱪᱟᱞᱟᱜ ᱠᱟᱱᱟ, ᱪᱮᱫ ᱫᱚᱨᱠᱟᱨ? ᱩᱱᱤ ᱜᱮᱛᱚ ᱵᱚᱱ ᱯᱩᱡᱟᱹ ᱞᱮᱠᱷᱟᱱ ᱦᱩᱭ ᱠᱚᱜ ᱠᱮᱭᱟ, ᱥᱟᱱᱟᱢᱟᱜ ᱛᱚ ᱦᱩᱭ ᱠᱚᱜ ᱠᱮᱭᱟ᱾ ᱢᱮᱱᱠᱷᱟᱱ ᱱᱚᱣᱟ ᱠᱚᱫᱚ ᱵᱮᱠᱟᱨ, ᱱᱚᱣᱟ ᱠᱚᱫᱚ ᱯᱷᱟᱞᱛᱩ ᱡᱤᱱᱤᱥ᱾ ᱱᱚᱣᱟ ᱠᱚᱫᱚ ᱟᱵᱚ ᱚᱱᱟ ᱩᱱᱠᱩᱣᱟᱜ ᱫᱷᱚᱨᱚᱢ ᱨᱮ ᱥᱮ ᱩᱱᱠᱩ ᱨᱮᱱ ᱵᱚᱸᱜᱟ ᱵᱩᱨᱩ ᱟᱯᱱᱟᱨ ᱞᱟᱹᱜᱤᱫ ᱜᱮ ᱪᱚᱠᱨᱟᱱᱛᱚ ᱥᱮ ᱪᱟᱹᱞ ᱠᱟᱱ ᱛᱟᱠᱚᱣᱟ᱾ ᱟᱨᱦᱚᱸ ᱧᱮᱞ ᱛᱟᱵᱚᱱ ᱯᱮ, ᱚᱞᱚᱜ ᱯᱟᱲᱦᱟᱣ ᱧᱩᱛᱩᱢ ᱛᱮ ᱢᱤᱫᱴᱟᱝ ᱵᱚᱸᱜᱟ ᱠᱚ ᱟᱫᱮᱨᱟᱵᱚᱱ ᱠᱟᱱᱟ᱾ ᱩᱱᱤ ᱫᱚ ᱪᱤᱞᱤ ᱠᱟᱱᱟᱭ? ᱦᱚᱸᱜᱼᱚᱭ ᱧᱮᱞᱮ ᱯᱮ, ᱥᱚᱨᱚᱥᱚᱛᱤ᱾ ᱩᱱᱤ ᱪᱮᱫ? ᱵᱟᱝᱢᱟ ᱥᱚᱨᱚᱥᱚᱛᱤ ᱟᱢ ᱯᱩᱡᱟᱹ ᱜᱮ ᱞᱟᱜᱟᱣ ᱢᱮ, ᱟᱨ ᱯᱩᱡᱟᱹ ᱞᱮᱠᱷᱟᱱ ᱜᱮ ᱟᱢᱟᱜ ᱵᱤᱫᱽᱫᱟᱭᱮᱢ ᱚᱨᱡᱚᱱᱟ, ᱥᱮ ᱪᱟᱹᱠᱨᱤᱢ ᱧᱟᱢᱟ, ᱥᱮ ᱰᱤᱜᱽᱨᱤᱢ ᱚᱨᱡᱚᱱ ᱫᱟᱲᱮᱭᱟᱜᱼᱟ᱾ ᱢᱮᱱᱠᱷᱟᱱ ᱱᱚᱣᱟ ᱠᱚ ᱠᱤ ᱵᱟᱥᱛᱚᱵ ᱠᱟᱛᱷᱟ ᱠᱟᱱᱟ? ᱢᱟ ᱟᱯᱮ ᱜᱮ ᱩᱭᱦᱟᱹᱨ ᱛᱟᱵᱚᱱ ᱯᱮ᱾ ᱛᱮᱦᱮᱧ ᱡᱩᱫᱤ ᱥᱚᱨᱚᱥᱚᱛᱤ ᱯᱩᱡᱟᱹ ᱛᱮ ᱟᱵᱚ ᱚᱞᱚᱜ ᱯᱟᱲᱦᱟᱣ ᱵᱚᱱ ᱫᱟᱲᱮᱭᱟᱜᱼᱟ, ᱰᱤᱜᱽᱨᱤ ᱵᱚᱱ ᱧᱟᱢᱟ, ᱪᱟᱹᱠᱨᱤ ᱵᱚᱱ ᱧᱟᱢᱟ, ᱛᱟᱦᱚᱞᱮ ᱠᱷᱟᱱ ᱪᱮᱫᱟᱜ ᱱᱩᱱᱟᱹᱜ ᱠᱳᱪᱤᱝ ᱮᱢ ᱨᱮᱱᱟᱜ ᱫᱚᱨᱠᱟᱨ ᱛᱟᱦᱮᱸ ᱞᱮᱱᱟ? ᱱᱚᱜᱼᱚᱭ ᱡᱮ ᱥᱮᱛᱟᱜ ᱟᱹᱭᱩᱵ ᱴᱤᱭᱩᱥᱤᱱᱤ ᱵᱷᱟᱞᱤ ᱵᱷᱟᱞᱤ ᱢᱟᱥᱴᱟᱨ ᱴᱷᱮᱱ ᱮᱢᱚᱜ ᱪᱮᱫ ᱫᱚᱨᱠᱟᱨ ᱛᱟᱦᱮᱸ ᱞᱮᱱᱟ? ᱱᱚᱜᱼᱚᱭ ᱡᱮ ᱵᱷᱟᱹᱜᱤ ᱵᱷᱟᱹᱜᱤ ᱥᱠᱩᱞ ᱨᱮ ᱟᱵᱚ ᱜᱤᱫᱽᱨᱟᱹ ᱵᱚᱱ ᱵᱷᱚᱨᱛᱤᱭᱮᱫ ᱠᱚᱣᱟ, ᱪᱮᱫ ᱫᱚᱨᱠᱟᱨ ᱛᱟᱦᱮᱸ ᱞᱮᱱᱟ? ᱱᱚᱜᱼᱚᱭ ᱡᱮ ᱥᱮᱛᱟᱜ ᱟᱹᱭᱩᱵ ᱥᱤᱧ ᱧᱤᱫᱟᱹ ᱯᱟᱲᱦᱟᱣ ᱨᱮᱱᱟᱜ ᱪᱮᱫ ᱫᱚᱨᱠᱟᱨ ᱛᱟᱦᱮᱸ ᱞᱮᱱᱟ? ᱜᱤᱫᱽᱨᱟᱹ ᱥᱚᱨᱚᱥᱚᱛᱤ ᱢᱟᱭ ᱵᱮᱱᱟᱣ ᱠᱟᱛᱮ ᱥᱤᱧ ᱧᱤᱫᱟᱹ ᱵᱚᱸᱜᱟ ᱞᱮᱠᱷᱟᱱ ᱜᱮᱛᱚ ᱦᱩᱭ ᱠᱚᱜ ᱜᱮᱭᱟ᱾ ᱩᱱᱤ ᱜᱮᱛᱚ ᱰᱤᱜᱽᱨᱤ ᱦᱚᱸ ᱚᱨᱡᱚᱱ ᱟᱵᱚᱱᱟ, ᱪᱟᱹᱠᱨᱤ ᱦᱚᱸᱭ ᱟᱹᱜᱩ ᱟᱵᱚᱱᱟ, ᱥᱟᱱᱟᱢᱟᱜ ᱟᱹᱜᱩ ᱟᱵᱚᱱᱟ᱾ ᱦᱮᱸ, ᱱᱚᱣᱟ ᱠᱚᱫᱚ ᱵᱟᱝ, ᱱᱚᱣᱟ ᱠᱚᱫᱚ ᱯᱷᱟᱞᱛᱩ ᱡᱤᱱᱤᱥ, ᱱᱚᱣᱟ ᱠᱚᱫᱚ ᱵᱮᱠᱟᱨ, ᱟᱵᱚ ᱠᱚᱣᱟᱜ ᱜᱮ ᱠᱷᱚᱛᱤ, ᱟᱵᱚ ᱥᱟᱱᱛᱟᱲ ᱦᱚᱲᱟᱜ ᱜᱮ ᱠᱷᱚᱛᱤᱭᱟ᱾ ᱟᱨᱚ ᱪᱮᱫ ᱞᱮᱠᱟ ᱧᱮᱞ ᱛᱟᱵᱚᱱ ᱯᱮ, ᱛᱮᱦᱮᱧ ᱠᱮᱞᱮᱱᱰᱟᱨ ᱨᱮ ᱟᱠᱚᱨᱮᱱ ᱵᱚᱸᱜᱟ ᱵᱩᱨᱩ ᱠᱚ ᱪᱷᱟᱯᱟᱣᱮᱫ ᱠᱚᱣᱟ, ᱯᱩᱛᱷᱤ ᱯᱚᱛᱚᱵ ᱵᱳᱭ ᱠᱚᱨᱮ, ᱟᱨ ᱩᱱᱠᱩ ᱠᱚ ᱪᱤᱠᱟᱹᱜ ᱠᱟᱱᱟ, ᱚᱲᱟᱜ ᱛᱟᱞᱟᱭᱮᱫ ᱠᱚᱣᱟ ᱵᱚᱱ, ᱚᱱᱟ ᱠᱮᱞᱮᱱᱰᱟᱨ ᱧᱩᱛᱩᱢ ᱛᱮᱵᱚᱱ ᱛᱟᱹᱨᱤᱠᱷ ᱧᱮᱞ ᱞᱟᱹᱜᱤᱫ ᱵᱚᱱ ᱟᱠᱟ ᱠᱟᱜ ᱠᱟᱱᱟ, ᱟᱨ ᱚᱱᱟ ᱥᱤᱧ ᱧᱤᱫᱟᱹ ᱟᱵᱚ ᱧᱮᱞ ᱧᱮᱞ ᱛᱮ ᱩᱱᱠᱩ ᱨᱮᱱ ᱵᱚᱸᱜᱟ ᱵᱩᱨᱩ ᱟᱵᱚ ᱚᱱᱟ ᱟᱵᱚ ᱠᱚ ᱛᱟᱞᱟᱨᱮ ᱯᱚᱨᱤᱱᱚᱛᱚᱭᱮᱱ ᱜᱮ᱾ ᱟᱫᱚ ᱚᱱᱠᱟ ᱚᱱᱠᱟᱛᱮ ᱥᱮᱛᱟᱜ ᱟᱹᱭᱩᱵ, ᱥᱮᱛᱟᱜ ᱟᱹᱭᱩᱵ ᱫᱷᱩᱯ ᱫᱷᱩᱲᱟᱹ, ᱫᱷᱩᱯ ᱫᱷᱩᱲᱟᱹ ᱛᱮ ᱟᱫᱚ ᱚᱱᱟᱨᱮ ᱟᱵᱚ ᱵᱚᱱ ᱜᱚᱭᱚᱱᱚᱜ ᱠᱟᱱᱟ᱾ ᱟᱫᱚ ᱦᱚᱸᱜᱼᱚ ᱱᱚᱝᱠᱟ ᱠᱟᱛᱮ ᱛᱮᱦᱮᱧ ᱟᱵᱚᱣᱟᱜ ᱥᱟᱱᱛᱟᱲ ᱥᱚᱢᱟᱡᱽ ᱜᱩᱡᱩᱜ ᱟᱨ ᱟᱫᱚᱜ ᱦᱚᱨ ᱨᱮ ᱪᱟᱞᱟᱣ ᱟᱠᱟᱱᱟ᱾ ᱮᱴᱟᱜ ᱵᱚᱸᱜᱟ ᱵᱩᱨᱩ ᱵᱚᱱ ᱟᱯᱱᱟᱨᱮᱫ ᱠᱚᱣᱟ᱾ ᱟᱫᱚ ᱚᱱᱟᱛᱮ ᱥᱟᱱᱛᱟᱲ ᱥᱚᱢᱟᱡᱽ ᱵᱟᱧᱪᱟᱣ ᱠᱚᱢᱤᱴᱤ ᱛᱮᱦᱮᱧ ᱵᱮᱱᱟᱣ ᱟᱠᱟᱱᱟ᱾ ᱦᱚᱸᱜᱼᱚᱭ ᱱᱟ ᱫᱤᱠᱩ ᱡᱤᱱᱤᱥ ᱡᱟᱦᱟᱸ ᱫᱚ ᱟᱹᱛᱩ ᱠᱚᱨᱮ ᱵᱚᱱ ᱵᱮᱵᱚᱦᱟᱨ ᱮᱫᱟ, ᱫᱤᱠᱩ ᱨᱮᱱ ᱵᱚᱸᱜᱟ ᱵᱩᱨᱩ ᱵᱚᱱ ᱟᱯᱱᱟᱨᱮᱫ ᱠᱚᱣᱟ, ᱩᱱᱠᱩ ᱫᱚ ᱵᱟᱹᱭ ᱵᱟᱹᱭ ᱛᱮ ᱟᱵᱚ ᱵᱚᱱ ᱚᱰᱚᱠ ᱠᱚᱣᱟ ᱟᱨ ᱚᱰᱚᱠ ᱨᱮᱱᱟᱜ ᱠᱟᱹᱢᱤ ᱦᱚᱨᱟ ᱪᱟᱞᱟᱜ ᱠᱟᱱᱟ᱾ ᱟᱫᱚ ᱱᱚᱝᱠᱟ ᱢᱟ ᱮᱸᱰᱮᱠᱷᱟᱱ ᱟᱵᱚᱣᱟᱜ ᱥᱚᱢᱟᱡᱽ ᱠᱷᱚᱛᱤ ᱞᱟᱹᱜᱤᱫ ᱫᱚ ᱟᱞᱚᱵᱚᱱ ᱠᱟᱹᱢᱤ ᱢᱟ, ᱟᱵᱚᱣᱟᱜ ᱵᱚᱸᱜᱟ ᱵᱩᱨᱩ ᱨᱮᱜᱮ ᱢᱚᱱ ᱵᱚᱱ ᱫᱚᱦᱚᱭ ᱢᱟ, ᱟᱨ ᱵᱟᱠᱷᱟᱱ ᱟᱵᱚᱣᱟᱜ ᱡᱟᱦᱮᱨ ᱛᱷᱟᱱ, ᱢᱟᱹᱡᱷᱤ ᱛᱷᱟᱱ ᱥᱟᱱᱟᱢ ᱯᱩᱴᱩᱨ ᱪᱟᱵᱟᱜᱼᱟ, ᱞᱟᱸᱫᱩᱲ ᱪᱟᱵᱟᱜᱼᱟ᱾ ᱢᱟ ᱮᱸᱰᱮᱠᱷᱟᱱ ᱟᱵᱚ ᱥᱟᱱᱟᱢ ᱠᱚ ᱴᱷᱮᱱ ᱱᱚᱜᱼᱚᱭ ᱢᱩᱪᱟᱹᱫ ᱨᱮ ᱱᱚᱣᱟ ᱠᱚᱵᱚᱱ ᱠᱟᱹᱢᱤᱭᱟ, ᱟᱨ ᱫᱤᱠᱩ ᱨᱮᱱ ᱵᱚᱸᱜᱟ ᱵᱩᱨᱩ ᱫᱚ ᱥᱟᱱᱛᱟᱲ ᱥᱚᱢᱟᱡᱽ ᱨᱮ ᱵᱟᱝ ᱵᱚᱱ ᱛᱟᱦᱮᱸ ᱦᱚᱪᱚ ᱟᱠᱚᱣᱟ, ᱵᱟᱹᱭ ᱵᱟᱹᱭ ᱛᱮᱵᱚᱱ ᱚᱰᱚᱠ ᱠᱚᱣᱟ᱾ ᱱᱚᱣᱟ ᱠᱚ ᱢᱮᱱ ᱠᱟᱛᱮ ᱱᱚᱣᱟ ᱵᱷᱤᱰᱤᱭᱳ ᱥᱮᱭᱟᱨ ᱛᱟᱵᱚᱱ ᱯᱮ ᱟᱨ ᱜᱚᱴᱟ ᱫᱩᱱᱤᱭᱟᱹ ᱯᱨᱚᱪᱟᱨ ᱛᱟᱵᱚᱱ ᱯᱮ᱾ ᱢᱟ ᱮᱸᱰᱮᱠᱷᱟᱱ ᱢᱩᱪᱟᱹᱫ ᱨᱮ ᱥᱟᱱᱟᱢ ᱠᱚ ᱥᱟᱹᱜᱩᱱ ᱡᱚᱦᱟᱨ᱾ ᱛᱚ ᱥᱟᱱᱟᱢ ᱠᱚᱜᱮ ᱱᱚᱣᱟ ᱵᱷᱤᱰᱤᱭᱳ ᱵᱚᱱ ᱧᱮᱞ ᱠᱮᱫᱟ᱾ ᱱᱚᱣᱟ ᱵᱷᱤᱰᱤᱭᱳ ᱧᱮᱞ ᱛᱟᱭᱚᱢ ᱟᱵᱚᱱᱟᱜ ᱢᱚᱱᱮ ᱨᱮ ᱪᱮᱫ ᱵᱤᱪᱟᱹᱨ ᱫᱷᱟᱨᱟ ᱢᱮᱱᱟᱜᱼᱟ, ᱚᱱᱟ ᱠᱚᱢᱮᱱᱴ ᱛᱟᱞᱟ ᱛᱮᱵᱚᱱ ᱥᱚᱫᱚᱨ ᱢᱟ᱾ ᱮᱱᱠᱷᱟᱱ ᱫᱚᱥᱟᱨ ᱟᱯᱰᱮᱴ ᱛᱟᱦᱮᱱ ᱠᱟᱱ ᱛᱟᱵᱚᱱᱟ ᱟᱥᱮᱠᱟ ᱥᱳᱥᱟᱞ ᱵᱳᱨᱰ ᱨᱤᱱᱤᱡ ᱥᱩᱛᱨᱮᱛ ᱢᱟᱹᱱ ᱥᱩᱱᱫᱚᱨ ᱢᱳᱦᱚᱱ ᱜᱚᱢᱠᱮ ᱛᱚᱨᱚᱯ ᱛᱟᱹᱠᱤᱱ ᱠᱷᱚᱱ᱾ ᱮᱱᱠᱷᱟᱱ ᱢᱟᱹᱱ ᱥᱩᱱᱫᱚᱨ ᱢᱳᱦᱚᱱ ᱜᱚᱢᱠᱮ ᱛᱟᱹᱠᱤᱱ ᱢᱤᱫ ᱵᱷᱤᱰᱤᱭᱳ ᱠᱤᱱ ᱛᱮᱭᱟᱨ ᱞᱮᱫᱟ, ᱡᱟᱦᱟᱸ ᱵᱷᱤᱰᱤᱭᱳ ᱨᱮᱫᱚ ᱠᱤᱱ ᱢᱮᱱ ᱞᱮᱫ ᱛᱟᱦᱮᱸᱱᱟ ᱥᱮ ᱡᱟᱦᱟᱸ ᱵᱷᱤᱰᱤᱭᱳ ᱨᱮᱫᱚ ᱠᱤᱱ ᱴᱟᱨᱜᱮᱴ ᱞᱮᱫ ᱠᱚ ᱛᱟᱦᱮᱸᱱᱟ ᱡᱟᱦᱟᱸᱭ ᱠᱚᱫᱚ ᱟᱵᱚᱨᱮᱱ ᱵᱚᱸᱜᱟ ᱵᱩᱨᱩ ᱵᱟᱹᱜᱤ ᱠᱟᱛᱮ ᱮᱴᱟᱜ ᱵᱚᱸᱜᱟ ᱵᱩᱨᱩ ᱠᱚ ᱥᱮᱵᱟᱭᱮᱫ ᱠᱚ ᱛᱟᱦᱮᱸᱱᱟ, ᱛᱚ ᱩᱱᱠᱩ ᱠᱚ ᱠᱤᱱ ᱴᱟᱨᱜᱮᱴ ᱞᱮᱫ ᱠᱚᱣᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱦᱚᱸ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱵᱚᱱ ᱧᱮᱞ ᱞᱮᱜᱮ᱾ ᱥᱩᱵᱷᱚᱫᱨᱟ, ᱱᱟᱱᱟ ᱦᱩᱱᱟᱹᱨ ᱵᱚᱸᱜᱟᱭ ᱧᱩᱛᱩᱢ ᱠᱮᱫ ᱠᱚᱣᱟ, ᱡᱚᱛᱚᱭ ᱱᱮᱦᱚᱨᱟᱫ ᱠᱚᱣᱟ, ᱢᱮᱛᱟᱣ ᱠᱟᱱᱟᱭ, "ᱫᱮᱞᱟ ᱤᱧ ᱚᱣᱟᱨ ᱠᱟᱹᱧ ᱯᱮ, ᱫᱮᱞᱟ ᱭᱩᱣᱟᱨ ᱠᱟᱹᱧ ᱯᱮ, ᱤᱧ ᱵᱚᱦᱮᱞ ᱜᱤᱰᱤ ᱞᱟᱹᱜᱤᱫ, ᱤᱧ ᱟᱹᱛᱩ ᱜᱤᱰᱤ ᱞᱟᱹᱜᱤᱫ, ᱤᱧ ᱤᱧᱟᱹᱜ ᱡᱤᱣᱤ ᱡᱟᱹᱛᱤ ᱵᱷᱟᱨᱟ ᱦᱟᱴ ᱜᱤᱰᱤ ᱞᱟᱹᱜᱤᱫ᱾ ᱛᱟᱭᱚᱢ ᱫᱚ ᱵᱚᱦᱮᱞᱮᱱᱟᱭ, ᱩᱱᱩᱢᱮᱱᱟᱭ, ᱜᱚᱡ ᱮᱱᱟᱭ᱾ ᱜᱚᱡ ᱮᱱ ᱠᱷᱟᱱᱮ ᱥᱮᱨᱢᱟ ᱫᱤᱥᱚᱢ ᱛᱮ ᱟᱡᱟᱜ ᱟᱛᱢᱟ ᱪᱟᱞᱟᱣᱮᱱ ᱛᱟᱭᱟ, ᱟᱡᱟᱜ ᱡᱤᱣᱤ ᱡᱟᱹᱛᱤ ᱫᱚ ᱨᱟᱠᱟᱵ ᱮᱱ ᱛᱟᱭᱟ᱾ ᱢᱮᱛᱟᱭ ᱠᱟᱱᱟᱭ, ᱮ ᱢᱟᱨᱟᱝ ᱵᱩᱨᱩ, ᱟᱢ ᱯᱟᱨᱟᱧ ᱦᱚᱦᱚᱣᱟᱫ ᱢᱮ ᱛᱟᱦᱮᱸᱫ ᱮᱦᱚᱵ ᱨᱮ, ᱟᱢᱤᱧ ᱜᱚᱰᱟᱫ ᱢᱮ ᱛᱟᱦᱮᱸᱫ, ᱱᱮᱦᱚᱨᱟᱫ ᱢᱮ ᱛᱟᱦᱮᱸᱱᱤᱧ, ᱫᱤᱱ ᱦᱤᱞᱳᱜ ᱵᱷᱤᱛᱟᱹᱨ ᱨᱮ ᱯᱟᱨᱟ ᱦᱟᱺᱰᱤᱧ ᱵᱚᱸᱜᱟ ᱟᱢᱟ, ᱚᱱᱟ ᱠᱷᱟᱹᱛᱤᱨ, ᱟᱨ ᱤᱧ ᱜᱩᱡᱩᱜ ᱠᱟᱱ ᱵᱮᱲᱟ ᱨᱮ ᱤᱧ ᱦᱚᱦᱚᱣᱟᱢ ᱠᱟᱱᱟ, ᱟᱢ ᱪᱮᱫᱟᱜ ᱵᱟᱢ ᱚᱣᱟᱨ ᱠᱤᱫᱤᱧᱟ? ᱛᱚ ᱢᱟᱨᱟᱝ ᱵᱩᱨᱩ ᱢᱩᱪᱟᱹᱫ ᱫᱷᱟᱨᱟ ᱞᱟᱸᱫᱟ ᱧᱚᱜ ᱠᱟᱛᱮ ᱢᱮᱱ ᱠᱮᱜᱼᱟᱭ, ᱮ ᱢᱟᱹᱱᱢᱤ, ᱤᱧ ᱟᱢ ᱡᱟᱦᱟᱸ ᱞᱮᱠᱟᱢ ᱦᱚᱦᱚ ᱠᱟᱣᱫᱤᱧᱟ, ᱚᱱᱠᱟ ᱜᱮᱛᱚ ᱥᱟᱯᱲᱟᱣ ᱠᱟᱛᱮᱧ ᱪᱟᱞᱟᱜ ᱠᱟᱱ ᱛᱟᱦᱮᱸᱫ᱾ ᱤᱠᱷᱟᱹᱱ ᱤᱧ ᱟᱢ ᱴᱷᱮᱱ ᱥᱮᱴᱮᱨ ᱞᱟᱹᱜᱤᱫ ᱚᱠᱛᱚ ᱢᱟ ᱞᱟᱜᱟᱜ ᱜᱮᱭᱟ, ᱮᱱᱠᱷᱟᱱ ᱵᱟᱢ ᱛᱟᱺᱜᱤ ᱞᱤᱫᱤᱧᱟ, ᱤᱱᱟᱹᱜ ᱛᱮᱜᱮ ᱮᱴᱟᱜᱤᱡ ᱮᱢ ᱦᱚᱦᱚ ᱟᱫᱮᱭᱟ᱾ ᱥᱟᱹᱨᱤ ᱜᱮᱛᱚ? ᱤᱱᱟᱹ ᱛᱟᱭᱚᱢ ᱡᱟᱦᱮᱨ ᱮᱨᱟᱧ ᱦᱚᱦᱚ ᱠᱟᱫᱮᱭᱟ, ᱢᱮᱱᱮᱫᱼᱟᱭ᱾ ᱛᱟᱭᱚᱢ ᱡᱟᱦᱮᱨ ᱮᱨᱟᱭ ᱢᱮᱛᱟᱭ ᱠᱟᱱᱟ, ᱮ ᱡᱟᱦᱮᱨ ᱮᱨᱟ, ᱟᱢ ᱦᱚᱸᱛᱚᱧ ᱦᱚᱦᱚᱣᱟᱫ ᱢᱮ ᱛᱟᱦᱮᱸᱫ, ᱤᱧ ᱚᱣᱟᱨᱤᱧ ᱢᱮ ᱢᱮᱱᱛᱮ, ᱤᱠᱷᱟᱹᱱ ᱟᱢ ᱵᱟᱢ ᱦᱮᱡ ᱞᱮᱱᱟ, ᱵᱟᱢ ᱚᱣᱟᱨ ᱞᱤᱫᱤᱧᱟ, ᱤᱧᱟᱹᱜ ᱡᱤᱣᱤ ᱫᱚᱭ ᱵᱚᱦᱮᱞ ᱜᱤᱰᱤᱭᱮᱱᱟ, ᱤᱧ ᱵᱷᱟᱨᱟᱵᱷᱟᱴ ᱜᱤᱰᱤᱭᱮᱱᱟ, ᱤᱧᱟᱹᱜ ᱡᱤᱵᱚᱱ ᱫᱚᱧ ᱪᱟᱞᱟᱣ ᱜᱤᱰᱤᱭᱮᱱᱟ᱾ ᱛᱟᱭᱚᱢ ᱫᱚ ᱩᱱᱤ ᱡᱟᱦᱮᱨ ᱮᱨᱟᱭ ᱢᱮᱛᱟᱭ ᱠᱟᱱᱟ, ᱩᱱᱤ ᱦᱚᱸ ᱢᱩᱪᱟᱹᱫ ᱨᱮ ᱞᱟᱸᱫᱟ ᱢᱮᱛᱟᱭ ᱠᱟᱱᱟ, ᱮ ᱫᱩᱞᱟᱹᱲ, ᱮ ᱵᱮᱴᱟ, ᱤᱧᱤᱧ ᱡᱟᱱᱟᱢ ᱟᱠᱟᱫ ᱯᱮᱭᱟ ᱢᱟᱹᱱᱢᱤ ᱠᱚ, ᱤᱧ ᱡᱟᱭᱤᱧ ᱮᱨ ᱟᱠᱟᱫ ᱢᱮᱱᱛᱮ ᱟᱯᱮ ᱢᱟᱹᱱᱢᱤ ᱯᱮ ᱚᱯᱮᱞ ᱟᱠᱟᱱᱟ᱾ ᱟᱨ ᱤᱧ ᱟᱢ ᱵᱟᱹᱧ ᱵᱷᱟᱵᱽᱱᱟ ᱢᱮᱭᱟ, ᱤᱧ ᱟᱢ ᱵᱟᱹᱧ ᱚᱣᱟᱨ ᱢᱮᱭᱟ, ᱤᱧ ᱚᱣᱟᱨ ᱢᱮᱭᱟ᱾ ᱢᱟᱨᱟᱜ ᱥᱟᱶᱛᱮ ᱯᱨᱟᱭ ᱨᱤᱯᱤ ᱨᱤᱯᱤ ᱩᱰᱟᱹᱣ ᱠᱟᱛᱮᱧ ᱪᱟᱞᱟᱜ ᱠᱟᱱ ᱛᱟᱦᱮᱸᱫ ᱟᱢ ᱛᱩᱞᱩᱡ ᱛᱮ, ᱢᱮᱱᱠᱷᱟᱱ ᱪᱤᱠᱟᱹᱭᱟᱹᱧ? ᱤᱱᱟᱹᱜ ᱛᱮᱜᱮ ᱟᱨᱦᱚᱸ ᱮᱴᱟᱜ ᱠᱚ ᱦᱚᱦᱚᱣᱟᱫ ᱠᱚᱣᱟ᱾ ᱛᱚ ᱡᱚᱛᱚ ᱜᱮ ᱱᱚᱝᱠᱟ ᱠᱩᱠᱞᱤ ᱮᱫ ᱠᱚᱣᱟᱭ, ᱡᱚᱛᱚ ᱜᱮ ᱱᱚᱣᱟ ᱠᱟᱛᱷᱟ ᱠᱚ ᱢᱮᱛᱟᱭ ᱠᱟᱱᱟ, ᱮᱴᱟᱜ ᱠᱚ, ᱮᱴᱟᱜ ᱠᱚ, ᱮᱴᱟᱜ ᱠᱚ, ᱮᱴᱟᱜ ᱠᱚ ᱦᱚᱦᱚᱣᱟᱫ ᱠᱚᱣᱟ᱾ ᱤᱱᱟᱹᱜ ᱛᱮᱜᱮ ᱚᱠᱛᱚ ᱫᱚ ᱯᱚᱞᱚᱢ ᱪᱟᱵᱟᱭᱮᱱᱟ᱾ ᱚᱱᱟ ᱪᱤᱠᱟᱹ ᱟᱢ ᱫᱚᱢ ᱵᱚᱦᱮᱞᱮᱱᱟ᱾ ᱛᱟᱭᱚᱢ ᱩᱱᱤ ᱢᱮᱱᱮᱫᱼᱟᱭ, ᱥᱟᱹᱨᱤᱜᱮ ᱤᱧ ᱫᱩᱧ ᱠᱟᱹᱭ ᱟᱠᱟᱫᱼᱟ, ᱡᱟᱦᱟᱸᱭ ᱜᱚᱡ ᱮᱱᱟ, ᱡᱟᱦᱟᱸᱭ ᱵᱚᱸᱜᱟᱭᱮᱱᱟ, ᱥᱮᱨᱢᱟ ᱫᱤᱥᱚᱢ ᱛᱮ ᱡᱟᱦᱟᱸᱭ ᱨᱟᱠᱟᱵ ᱮᱱᱟ, ᱟᱛᱢᱟ ᱛᱟᱭ, ᱡᱤᱣᱤ ᱛᱟᱭ, ᱩᱱᱤ ᱢᱮᱱᱮᱫᱼᱟᱭ, ᱥᱟᱹᱨᱤᱜᱮ ᱤᱧᱤᱧ ᱵᱷᱩᱞ ᱟᱠᱟᱫᱟ᱾ ᱡᱩᱫᱤ ᱤᱧ ᱢᱤᱫᱴᱟᱝ ᱜᱤᱧ ᱯᱟᱹᱛᱭᱟᱹᱣ ᱟᱫᱮᱭᱟ ᱦᱩᱱᱟᱹᱝ, ᱡᱩᱫᱤ ᱤᱧ ᱢᱤᱫᱴᱟᱝ ᱫᱷᱚᱨᱚᱢ ᱜᱤᱧ ᱯᱟᱹᱛᱭᱟᱹᱣ ᱟᱫᱟ ᱦᱩᱱᱟᱹᱝ, ᱮᱱᱠᱷᱟᱱ ᱤᱧ ᱫᱚ ᱛᱮᱦᱮᱧ ᱫᱚ ᱵᱟᱹᱧ ᱚᱥᱩᱵᱤᱫᱷᱟ ᱠᱚᱜᱼᱟ, ᱵᱟᱹᱧ ᱩᱱᱩᱢ ᱠᱚᱜᱼᱟ, ᱵᱟᱹᱧ ᱜᱚᱡ ᱠᱚᱜᱼᱟ᱾ ᱛᱮᱦᱮᱧ ᱤᱧ ᱟᱹᱰᱤᱜᱟᱱ ᱵᱚᱸᱜᱟ, ᱟᱹᱰᱤᱜᱟᱱ ᱵᱚᱸᱜᱟ ᱦᱟᱹᱱᱤ ᱱᱟᱹᱭᱤᱧ ᱢᱮᱛᱟᱜ ᱟᱠᱟᱫ ᱠᱚᱣᱟ, ᱡᱟᱦᱟᱸ ᱯᱷᱚᱲᱚ ᱨᱮ ᱤᱧ ᱛᱮᱦᱮᱧ ᱵᱚᱦᱮᱞ ᱜᱤᱰᱤᱭᱮᱱᱟ᱾ ᱛᱚ ᱚᱱᱮ ᱚᱱᱠᱟ ᱜᱮ ᱩᱱᱤ ᱢᱮᱱ ᱠᱮᱜᱼᱟᱭ, ᱱᱤᱛᱚᱝ ᱫᱷᱟᱹᱨᱛᱤ ᱨᱮᱠᱚ ᱧᱮᱞᱚᱜ ᱠᱟᱱᱟ ᱢᱟᱹᱱᱢᱤ ᱠᱚ ᱟᱠᱚᱣᱟᱜ ᱫᱷᱚᱨᱚᱢ ᱵᱟᱠᱚ ᱴᱷᱤᱠᱟᱹ ᱫᱟᱲᱮᱭᱟᱜ ᱠᱟᱱᱟ, ᱚᱠᱟ ᱫᱷᱚᱨᱚᱢ ᱛᱮᱠᱚ ᱵᱟᱧᱪᱟᱜᱼᱟ ᱢᱮᱱᱛᱮ᱾ ᱱᱚᱣᱟ ᱫᱷᱚᱨᱚᱢ ᱨᱮ ᱛᱟᱦᱮᱸ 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 ᱛᱮ, ᱛᱟᱦᱮᱸ ᱛᱟᱦᱮᱸ ᱛᱮ, ᱯᱟᱲᱚᱠ ᱯᱟᱲᱚᱠ ᱛᱮ, ᱥᱮᱵᱟ ᱥᱮᱵᱟ ᱛᱮ, ᱵᱮᱣᱦᱟᱨ ᱵᱮᱣᱦᱟᱨ ᱛᱮ, ᱦᱮᱸ, ᱧᱩᱢ ᱦᱟᱞᱟᱝ ᱛᱮ ᱟᱨ ᱢᱤᱫᱴᱟᱝ ᱫᱷᱚᱨᱚᱢ ᱨᱮᱠᱚ ᱪᱟᱞᱟᱜ ᱠᱟᱱᱟ᱾ ᱛᱚ ᱡᱟᱦᱟᱸᱭ ᱠᱚ ᱱᱚᱣᱟ ᱯᱩᱨᱟᱹ ᱵᱷᱤᱰᱤᱭᱳ ᱵᱟᱝ ᱵᱚᱱ ᱧᱮᱞ ᱟᱠᱟᱫᱟ, ᱞᱤᱝᱠ ᱰᱤᱥᱠᱨᱤᱯᱥᱚᱱ ᱨᱮ ᱢᱮᱱᱟᱜᱼᱟ, ᱥᱮᱱ ᱟᱛᱮ ᱵᱚᱱ ᱧᱮᱞ ᱫᱟᱲᱮᱭᱟᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾